ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱫᱷᱮ ᱛᱮᱞᱟ ᱵᱷᱤᱰᱤᱭᱳ ᱠᱟᱱᱟ᱾ ᱡᱮᱦᱮᱛᱩ ᱮᱯᱤᱥᱳᱰ ᱪᱟᱹᱞᱩ ᱦᱮᱡ ᱟᱠᱟᱱᱟ, ᱟᱫᱚ ᱵᱚᱱᱫ ᱦᱚᱸ ᱵᱟᱝ ᱥᱟᱱᱟ ᱠᱟᱱᱟ, ᱚᱱᱟ ᱠᱷᱟᱹᱛᱤᱨ ᱱᱚᱣᱟ ᱮᱯᱤᱥᱳᱰ ᱦᱚᱸ ᱟᱹᱜᱩ ᱦᱩᱭᱱᱟ᱾ ᱢᱮᱱᱠᱷᱟᱱ ᱥᱚᱱᱰᱮ ᱨᱮᱫᱚ ᱵᱟᱝ ᱦᱮᱡ ᱞᱮᱱᱟ, ᱞᱮᱴ ᱧᱚᱜ ᱮᱱᱟ ᱠᱟᱹᱴᱤᱡ᱾ ᱞᱮᱴ ᱧᱚᱜ ᱮᱱᱟ ᱵᱟᱨᱥᱤᱧ᱾ ᱢᱚᱱᱰᱮ, ᱴᱩᱭᱥᱰᱮ, ᱣᱮᱰᱱᱮᱥᱰᱮ ᱨᱮ ᱦᱮᱡ ᱮᱱᱟ, ᱢᱮᱱᱫᱚ ᱵᱩᱫᱷᱵᱟᱨ ᱦᱤᱞᱳᱜ ᱦᱮᱡ ᱮᱱᱟ᱾ ᱟᱫᱚ ᱚᱱᱟᱜᱮ ᱫᱩᱠ ᱨᱮᱱᱟᱜ ᱠᱟᱛᱷᱟ, ᱤᱠᱟᱹ ᱞᱮ ᱠᱷᱚᱡᱚᱜᱼᱟ᱾ ᱛᱚ ᱥᱚᱱᱰᱮ ᱨᱮ ᱱᱚᱝᱠᱟ ᱥᱤᱪᱩᱭᱮᱥᱚᱱ ᱯᱟᱲᱟᱣᱮᱱᱟ, ᱢᱟᱱᱮ ᱥᱚᱱᱤᱵᱟᱨ ᱦᱤᱞᱳᱜ ᱮᱱ ᱦᱤᱞᱳᱜ ᱯᱨᱳᱜᱨᱟᱢ ᱦᱩᱭᱱᱟ, ᱛᱷᱟᱨᱰ ᱟᱫᱤ ᱥᱤᱱᱮ ᱢᱚᱦᱳᱛᱥᱚᱵ᱾ ᱨᱳᱵᱵᱟᱨ ᱦᱤᱞᱳᱜ ᱞᱮ ᱡᱟᱹᱯᱤᱫ ᱠᱮᱜᱼᱟ ᱡᱮ ᱱᱚᱝᱠᱟ ᱯᱩᱨᱟᱹ ᱡᱟᱹᱯᱤᱫ, ᱡᱟᱹᱯᱤᱫ ᱦᱤᱲᱤᱧ᱾ ᱡᱟᱹᱯᱤᱫ ᱦᱤᱲᱤᱧ, ᱛᱟᱨᱟᱥᱤᱧ ᱩᱛᱟᱹᱨ ᱞᱮ ᱵᱮᱨᱮᱫ ᱮᱱᱟ᱾ ᱤᱱᱟᱹ ᱯᱚᱨᱮ ᱮᱢᱟᱱ ᱛᱮᱢᱟᱱ ᱠᱟᱹᱢᱤ ᱠᱟᱛᱮ ᱡᱟᱹᱯᱤᱫ ᱦᱤᱲᱤᱧ᱾ ᱥᱳᱢᱵᱟᱨ ᱦᱤᱞᱳᱜ ᱦᱚᱸ ᱱᱚᱝᱠᱟ ᱞᱮ ᱵᱤᱡᱤᱭᱮᱱᱟ, ᱵᱤᱴᱤᱭᱟᱜ ᱥᱠᱩᱞ ᱛᱟᱦᱮᱸ ᱠᱟᱱᱟ, ᱤᱱᱟᱹ ᱯᱚᱨᱮ ᱠᱤᱪᱷᱩ ᱜᱟᱱ ᱟᱨ ᱮᱴᱟᱜ ᱵᱟᱡᱟᱨ ᱨᱮ ᱠᱟᱹᱢᱤ ᱛᱟᱦᱮᱸ ᱠᱟᱱᱟ, ᱚᱱᱟ ᱠᱚᱛᱮ ᱯᱩᱨᱟᱹ ᱯᱷᱩᱞ ᱵᱤᱡᱤ᱾ ᱥᱳᱢᱵᱟᱨ ᱦᱤᱞᱳᱜ, ᱢᱚᱝᱜᱚᱞ ᱵᱟᱨ ᱦᱤᱞᱳᱜ ᱦᱚᱸ ᱚᱱᱠᱟ ᱜᱮ᱾ ᱢᱟᱱᱮ ᱩᱭᱦᱟᱹᱨ ᱫᱚᱞᱮ ᱩᱭᱦᱟᱹᱨᱮᱜᱼᱟ ᱥᱮᱛᱟᱜ ᱵᱮᱲᱟ ᱥᱚᱱᱰᱮ ᱛᱮᱞᱟ ᱵᱚᱱ ᱯᱟᱲᱦᱟᱣᱟ᱾ ᱟᱨᱦᱚᱸ ᱪᱮᱫ ᱠᱚ ᱤᱱᱟᱹ ᱯᱚᱨ ᱚᱱᱮ ᱡᱮ ᱵᱤᱡᱤ ᱵᱷᱤᱛᱤᱨ ᱨᱮᱞᱮ ᱵᱚᱞᱚᱱ ᱠᱟᱱᱟ ᱟᱨ ᱞᱮ ᱦᱤᱲᱤᱧᱮᱜᱼᱟ᱾ ᱛᱚ ᱱᱚᱜᱼᱚᱭ ᱱᱚᱝᱠᱟ ᱥᱤᱪᱩᱭᱮᱥᱚᱱ ᱦᱩᱭᱩᱜ ᱠᱟᱱᱟ᱾ ᱛᱚ ᱡᱟᱦᱟᱸ ᱞᱮᱠᱟ ᱨᱮᱜᱮ ᱡᱟᱦᱳᱠ ᱠᱚᱥᱴᱚ ᱢᱚᱥᱴᱚ ᱛᱮ ᱵᱩᱫᱷᱵᱟᱨ ᱦᱤᱞᱳᱜ ᱞᱮ ᱴᱷᱟᱹᱣᱠᱟᱹ ᱩᱛᱟᱹᱨ ᱠᱮᱜᱼᱟ, ᱛᱮᱦᱮᱧ ᱦᱟᱸᱜ ᱚᱠᱛᱚ ᱚᱰᱚᱠ ᱠᱟᱛᱮ ᱯᱟᱲᱦᱟᱣ ᱩᱛᱟᱹᱨᱮᱜᱼᱟ ᱞᱮ᱾ ᱵᱤᱴᱤ, ᱥᱟᱯᱲᱟᱣ ᱨᱮ ᱢᱮᱱᱟᱢᱟ? ᱟᱪᱪᱷᱟ, ᱵᱤᱴᱤ᱾ ᱵᱟᱹᱵᱩ ᱫᱚᱭ ᱡᱟᱹᱯᱤᱫ ᱠᱟᱜᱼᱟᱭ᱾ ᱟᱪᱪᱷᱟ, ᱫᱮᱞᱟ ᱛᱚᱵᱮ᱾ ᱚᱱᱚᱱᱛᱚ ᱦᱮᱢᱵᱨᱚᱢ, ᱵᱤᱴᱤ ᱞᱟᱹᱭ ᱠᱮᱜᱼᱟᱭ ᱜᱩᱰ ᱢᱚᱨᱱᱤᱝ᱾ ᱪᱮᱫ ᱮᱢ ᱞᱟᱹᱭᱟ? ᱦᱳᱭ, ᱵᱤᱴᱤ ᱦᱚᱸ ᱜᱩᱰ ᱢᱚᱨᱱᱤᱝ ᱮ ᱞᱟᱹᱭ ᱠᱮᱜᱼᱟ᱾ ᱟᱪᱪᱷᱟ, ᱫᱩᱞᱟᱹ ᱥᱚᱨᱮᱱ ᱛᱟᱹᱠᱤᱱ ᱥᱟᱹᱜᱩᱱ ᱟᱹᱭᱩᱵ ᱵᱤᱭᱮᱥ ᱫᱟᱫᱟ, ᱟᱹᱰᱤ ᱱᱟᱯᱟᱭ ᱥᱚᱱᱰᱮ ᱛᱮᱞᱟ᱾ ᱥᱟᱹᱜᱩᱱ ᱟᱹᱭᱩᱵ ᱮ ᱞᱟᱹᱭ ᱠᱮᱜᱼᱟ᱾ ᱪᱮᱫ ᱮᱢ ᱞᱟᱹᱭᱟ? ᱦᱳᱭ, ᱟᱨ ᱵᱤᱴᱤ ᱦᱚᱸ ᱥᱟᱹᱜᱩᱱ ᱟᱹᱭᱩᱵ ᱮ ᱞᱟᱹᱭ ᱠᱮᱜᱼᱟ᱾ ᱥᱟᱹᱜᱩᱱ ᱥᱤᱸᱜᱟᱹᱲ᱾ ᱦᱳᱭ, ᱥᱟᱹᱜᱩᱱ ᱥᱤᱸᱜᱟᱹᱲ ᱵᱚᱱ ᱞᱟᱹᱭᱟ ᱟᱹᱭᱩᱵ ᱵᱮᱲᱟ ᱫᱚ᱾ ᱟᱨ ᱧᱤᱫᱟᱹ ᱠᱷᱟᱱ ᱢᱟ ᱥᱟᱹᱜᱩᱱ ᱧᱤᱫᱟᱹ᱾ ᱧᱤᱫᱟᱹ᱾ ᱟᱪᱪᱷᱟ, ᱨᱚᱜᱷᱩᱱᱟᱛᱷ ᱴᱩᱰᱩ, ᱜᱩᱰ ᱤᱵᱷᱤᱱᱤᱝ ᱵᱤᱭᱮᱥ ᱫᱟᱫᱟ ᱟᱨ ᱦᱤᱞᱤ᱾ ᱜᱩᱰ ᱤᱵᱷᱤᱱᱤᱝ ᱠᱚ ᱞᱟᱹᱭ ᱠᱮᱜᱼᱟ᱾ ᱜᱩᱰ ᱤᱵᱷᱤᱱᱤᱝ᱾ ᱤᱵᱷᱤᱱᱤᱝ᱾ ᱦᱳᱭ, ᱜᱩᱰ ᱤᱵᱷᱤᱱᱤᱝ᱾ ᱟᱹᱰᱤ ᱟᱹᱰᱤ ᱥᱟᱨᱦᱟᱣ ᱞᱟᱹᱭ ᱢᱮ᱾ ᱡᱤᱛᱨᱟᱹᱭ ᱢᱟᱨᱰᱤ, ᱡᱤᱛᱨᱟᱹᱭ ᱢᱟᱨᱰᱤ ᱞᱟᱹᱭ ᱠᱮᱜᱼᱟᱭ, ᱜᱩᱰ ᱱᱟᱭᱤᱴ ᱵᱤᱭᱮᱥ ᱫᱟ ᱟᱨ ᱦᱚᱸ ᱦᱤᱞᱤ᱾ Good night. Good night ᱮ ᱞᱟᱹᱭ ᱠᱮᱜᱼᱟ᱾ ᱪᱮᱫ ᱮᱢ ᱞᱟᱹᱭᱟ? ᱦᱳᱭ, good night. Same to you. Shyam Soren, good morning ᱵᱤᱭᱮᱥ ᱫᱟ᱾ ᱜᱩᱰ ᱢᱚᱨᱱᱤᱝ ᱮ ᱞᱟᱹᱭ ᱠᱮᱜᱼᱟ᱾ Good morning. ᱦᱳᱭ, ᱜᱩᱰ ᱢᱚᱨᱱᱤᱝ᱾ ᱟᱹᱰᱤ ᱟᱹᱰᱤ ᱥᱟᱨᱦᱟᱣ᱾ ᱨᱟᱭᱪᱟᱸᱫᱽ ᱢᱩᱨᱢᱩ, ᱫᱟᱫᱟ, ᱡᱚᱠᱷᱟᱱ ᱫᱚ ᱦᱤᱞᱤ ᱫᱚ ᱠᱤᱭᱩᱴ ᱜᱮ ᱧᱮᱞᱚᱜ ᱠᱟᱱᱟᱭ᱾ ᱡᱟᱣ ᱠᱷᱚᱱ ᱦᱤᱞᱤ ᱫᱚ ᱠᱤᱭᱩᱴ ᱜᱮ ᱧᱮᱞᱚᱜ ᱠᱟᱱᱟ᱾ ᱵᱟᱯ ᱵᱟᱭ᱾ ᱟᱹᱰᱤ ᱟᱹᱰᱤ ᱥᱟᱨᱦᱟᱣ᱾ ᱞᱟᱹᱭᱮᱫᱼᱟ ᱠᱚ, ᱵᱩᱡᱷᱟᱹᱣ, ᱦᱤᱞᱤ ᱠᱤᱭᱩᱴ ᱜᱮ ᱧᱮᱞᱚᱜ ᱠᱟᱱᱟ᱾ ᱤᱧ? ᱢᱮᱱᱫᱚ ᱢᱟᱢᱟ᱾ ᱦᱮᱸ? ᱤᱧ ᱠᱤᱭᱩᱴ ᱜᱮ ᱧᱮᱞᱚᱜ ᱠᱟᱱᱟ᱾ ᱚᱱᱠᱟᱧ ᱧᱮᱞᱚᱜ ᱠᱟᱱ ᱛᱮ? ᱤᱥ, ᱠᱤᱭᱩᱴ ᱜᱮ ᱧᱮᱞᱚᱜ, ᱤᱧ ᱫᱚ ᱵᱟᱹᱧ ᱧᱮᱞᱚᱜ ᱠᱟᱱᱟ᱾ ᱤᱥ, ᱚᱯᱚᱢᱟᱱ ᱠᱟᱨ ᱫᱤᱭᱟ ᱨᱮ, ᱵᱮᱤᱡᱡᱚᱛ ᱠᱟᱨ ᱫᱤᱭᱟ᱾ ᱟᱪᱪᱷᱟ, ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱟᱱᱫᱷᱨᱚ ᱯᱨᱚᱫᱮᱥ? ᱦᱮᱸ᱾ ᱟᱹᱰᱤ ᱟᱹᱰᱤ ᱥᱟᱨᱦᱟᱣ᱾ ᱟᱱᱫᱷᱨᱚ ᱯᱨᱚᱫᱮᱥ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ Thank you. ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱫᱩ ᱫᱟ, ᱦᱤᱞᱤ ᱟᱹᱰᱤ ᱢᱚᱡᱽ ᱫᱚᱭ ᱥᱟᱡᱟᱣ ᱟᱠᱟᱱ ᱫᱚ ᱛᱮᱦᱮᱧ ᱢᱟ᱾ ᱤᱧᱟᱹᱜ ᱠᱚᱢᱮᱱᱴ ᱯᱟᱲᱦᱟᱣ ᱟᱞᱚᱢ ᱵᱟᱹᱜᱤᱭᱟ, ᱵᱟᱝᱠᱷᱟᱱ ᱵᱷᱚᱨᱥᱟ ᱨᱟᱹᱯᱩᱫᱚᱜᱼᱟ᱾ ᱠᱚᱢᱮᱱᱴ ᱯᱟᱲᱦᱟᱣ ᱟᱞᱚᱢ ᱵᱟᱹᱜᱤᱭᱟ, ᱵᱟᱝᱠᱷᱟᱱ ᱟᱹᱰᱤ ᱡᱳᱨᱤᱧ ᱨᱟᱹᱜᱤ, ᱰᱮᱞᱤ ᱠᱟᱥᱴᱚᱢᱟᱨ ᱠᱟᱹᱱᱟᱹᱧ᱾ ᱰᱮᱞᱤ ᱠᱟᱥᱴᱚᱢᱟᱨ᱾ ᱡᱳᱨ᱾ ᱢᱚᱱᱮ ᱟᱞᱚᱢ ᱨᱟᱹᱯᱩᱫ, ᱵᱟᱝᱠᱷᱟᱱ ᱜᱚᱴᱟ ᱧᱤᱫᱟᱹ ᱵᱟᱹᱧ ᱡᱟᱹᱯᱤᱫᱟ᱾ ᱵᱟᱯᱟ᱾ ᱟᱹᱰᱤ ᱟᱹᱰᱤ ᱥᱟᱨᱦᱟᱣ ᱰᱮᱞᱤ ᱠᱟᱥᱴᱚᱢᱟᱨ᱾ ᱥᱩᱜᱤ ᱵᱟᱥᱠᱮ, ᱥᱩᱜᱤ ᱵᱟᱥᱠᱮ, ᱟᱞᱮ ᱫᱚ ᱫᱟᱹᱭ ᱠᱟᱱᱟᱞᱮ, ᱢᱟᱹᱭ ᱫᱚ ᱵᱟᱝ ᱜᱮ᱾ ᱟᱪᱪᱷᱟ᱾ ᱪᱟᱠᱟᱴᱟ 45 ᱤᱭᱟᱨᱥ ᱞᱮ ᱦᱩᱭ ᱠᱟᱱᱟ, ᱟᱞᱮ ᱜᱮ ᱥᱩᱜᱤ ᱵᱟᱥᱠᱮ ᱨᱟᱭᱨᱚᱝᱯᱩᱨ ᱠᱷᱚᱱ᱾ ᱫᱟᱹᱭ, ᱢᱟᱹᱭ ᱛᱟᱞᱟᱝ ᱫᱤᱱ ᱜᱮ᱾ ᱥᱩᱜᱤ ᱢᱟᱹᱭ᱾ ᱟᱫᱚᱭ ᱞᱟᱹᱭᱮᱜᱼᱟ, ᱟᱹᱞᱤᱧ ᱫᱚ ᱢᱟᱹᱭ ᱫᱚ ᱵᱟᱝ, ᱫᱟᱹᱭ ᱠᱟᱱᱟᱞᱤᱧ᱾ ᱟᱫᱚ ᱡᱤᱱᱤᱥ ᱦᱩᱭᱩᱜ ᱠᱟᱱᱟ, ᱧᱩᱛᱩᱢ ᱠᱷᱚᱱ ᱢᱟ ᱵᱟᱵᱚᱱ ᱴᱷᱤᱠᱟᱹᱭᱮᱫᱼᱟ ᱫᱟᱹᱭ ᱥᱮ ᱢᱟᱹᱭ ᱥᱮ ᱚᱠᱚᱭ ᱦᱟᱸᱜ ᱛᱤᱱᱟᱹᱜ ᱮᱡᱽ, ᱚᱱᱟ ᱫᱚ ᱵᱟᱵᱚᱱ ᱴᱷᱤᱠᱟᱹᱭᱮᱫᱼᱟ᱾ ᱟᱫᱚ ᱦᱟᱸᱜ ᱢᱮᱠᱥᱤᱢᱟᱢ ᱠᱚᱢᱮᱱᱴ ᱢᱟ ᱫᱟᱫᱟ ᱦᱤᱞᱤ, ᱫᱟᱫᱟ ᱦᱤᱞᱤ ᱚᱱᱠᱟ ᱦᱤᱡᱩᱜᱼᱟ᱾ ᱟᱫᱚ ᱚᱱᱮ ᱱᱚᱰᱮ ᱫᱚ ᱱᱚᱝᱠᱟ ᱞᱟᱹᱭ ᱫᱚᱨᱠᱟᱨ, ᱫᱷᱚᱨᱚ ᱡᱩᱫᱤ ᱡᱟᱦᱟᱸᱭ ᱠᱚ ᱮᱡᱽ ᱵᱟᱹᱲᱛᱤ ᱜᱮ ᱛᱟᱯᱮᱭᱟ, 45, 50, ᱩᱱᱠᱩ ᱫᱚ ᱵᱟᱹᱵᱩ, ᱵᱟᱦᱟᱫᱩᱨ ᱵᱟᱹᱵᱩ, ᱟᱨ ᱱᱚᱜᱼᱚ ᱱᱚᱝᱠᱟ ᱠᱟᱛᱷᱟ ᱠᱤ ᱵᱟᱹᱦᱩ, ᱱᱚᱝᱠᱟ ᱠᱚᱫᱚ ᱵᱟᱲᱟᱭᱚᱜᱼᱟ, ᱵᱟᱝᱟ ᱱᱩᱠᱩ ᱫᱚ ᱮᱡᱽ ᱵᱟᱞᱟ ᱠᱟᱱᱟ ᱠᱚ᱾ ᱟᱨ ᱚᱠᱚᱭ ᱠᱚ ᱫᱟᱫᱟ ᱦᱤᱞᱤ ᱠᱷᱟᱱ ᱢᱟ ᱦᱟᱸᱜ ᱞᱮ ᱴᱷᱤᱠᱟᱹᱭᱮᱫᱼᱟ, ᱟᱹᱞᱤᱧ ᱜᱮᱞᱤᱧ ᱢᱟᱨᱟᱝᱚᱜ ᱠᱟᱱᱟ, ᱟᱯᱮ ᱫᱚ ᱦᱟᱸᱜ ᱯᱮ ᱦᱩᱰᱤᱧᱚᱜ ᱠᱟᱱᱟ᱾ ᱟᱨ ᱠᱷᱟᱹᱞᱤ ᱪᱮᱫ ᱦᱚᱸ ᱵᱟᱝᱟ ᱡᱩᱫᱤ ᱦᱟᱸᱜ ᱚᱸᱰᱮ ᱵᱟᱲᱟᱭᱚᱜ ᱠᱟᱱᱟ, ᱱᱩᱠᱩ ᱦᱚᱸᱠᱚ ᱦᱩᱰᱤᱧ ᱜᱮᱭᱟ᱾ ᱦᱳᱭ, ᱦᱳᱭ᱾ ᱚᱱᱠᱟ ᱵᱩᱡᱷᱟᱹᱜ ᱠᱟᱱᱟ᱾ ᱟᱫᱚ ᱚᱱᱟᱜᱮ ᱵᱟᱹᱵᱩ ᱟᱹᱞᱤᱧ ᱯᱮ, ᱢᱟᱹᱭ ᱟᱹᱞᱤᱧ ᱯᱮ, ᱱᱚᱝᱠᱟ ᱴᱷᱤᱠ ᱜᱮ ᱵᱩᱡᱷᱟᱹᱜᱼᱟ, ᱵᱟᱹᱵᱩ ᱵᱟᱠᱷᱟᱡ ᱫᱚ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱚᱢ ᱧᱚᱜ ᱜᱮ ᱠᱚᱢᱮᱱᱴ ᱥᱮᱴᱮᱨ ᱞᱮᱱᱟ ᱱᱚᱣᱟ ᱞᱟᱛᱟᱨ ᱨᱮ, ᱡᱟᱦᱟᱸ ᱛᱤᱱᱟᱹᱜ ᱜᱮ ᱠᱚᱢᱮᱱᱴ ᱦᱮᱡ ᱞᱮᱱᱟ᱾ ᱪᱮᱫ ᱮᱢ ᱪᱷᱩᱴᱟᱹᱣᱮᱱᱟ? ᱥᱤᱠᱲᱤᱡ ᱮ ᱞᱟᱜᱟᱭᱮᱫ᱾ ᱚ, ᱥᱤᱠᱲᱤᱡ ᱮ ᱞᱟᱜᱟᱭᱮᱫ ᱠᱚᱣᱟ᱾ ᱟᱞᱚᱢ ᱥᱟᱰᱮ ᱦᱚᱪᱚᱭᱟ᱾ ᱟᱪᱪᱷᱟ, ᱛᱟᱯᱚᱨᱮ ᱢᱤᱫᱴᱟᱝ ᱥᱮᱱᱚᱜ ᱟᱵᱚᱱ ᱠᱚᱢᱮᱰᱤ ᱥᱮᱫ᱾ ᱟᱹᱛᱩ ᱵᱟᱹᱦᱩ ᱠᱩᱲᱤ ᱠᱚᱢᱮᱰᱤ, ᱦᱮᱸ᱾ ᱪᱮᱫ ᱠᱚ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱱᱚᱝᱠᱟ ᱦᱚᱸᱞᱤᱧ ᱵᱷᱟᱹᱵᱤᱭᱮᱫ ᱛᱟᱦᱮᱸᱫ, ᱵᱟᱹᱞᱤᱧ ᱯᱟᱲᱦᱟᱣ ᱵᱟᱠᱷᱟᱡ ᱱᱚᱣᱟ ᱱᱤᱭᱟᱹ ᱫᱷᱟᱣ ᱮᱯᱤᱥᱳᱰ ᱫᱚ ᱠᱮᱱᱥᱮᱞ ᱦᱩᱭᱩᱜᱼᱟ᱾ ᱟᱨ ᱦᱤᱥᱟᱹᱵ ᱵᱟᱝ ᱧᱟᱢᱚᱜᱼᱟ᱾ ᱦᱮᱸ, ᱛᱟᱞᱟᱨᱮ ᱚᱱᱠᱟ ᱢᱟ ᱛᱤᱱᱟᱹᱜ ᱮᱯᱤᱥᱳᱰ ᱪᱟᱞᱟᱣ ᱮᱱᱟ ᱵᱟᱝ ᱩᱭᱦᱟᱹᱨᱚᱜᱼᱟ᱾ ᱛᱟᱞᱟᱨᱮ ᱡᱟᱦᱟᱸ 100 ᱮᱯᱤᱥᱳᱰ ᱯᱚᱨᱮ ᱫᱚ ᱦᱟᱸᱜ ᱵᱚᱱᱫ ᱞᱮᱫᱼᱟ ᱞᱤᱧ ᱠᱤᱪᱷᱩ ᱫᱤᱱ᱾ ᱤᱱᱟᱹ ᱯᱚᱨᱮ ᱞᱤᱧ ᱞᱟᱹᱭᱮᱫ ᱛᱟᱦᱮᱸᱫᱼᱟ ᱵᱟᱝ ᱯᱟᱲᱦᱟᱣ ᱦᱩᱭᱩᱜᱼᱟ, ᱟᱫᱚ ᱟᱹᱰᱤ ᱜᱟᱱ ᱠᱚ ᱠᱚᱢᱮᱱᱴ ᱠᱮᱫ ᱠᱷᱟᱱ, ᱱᱚᱣᱟ ᱨᱮᱱ ᱦᱚᱸ ᱟᱹᱰᱤ ᱜᱟᱱ ᱦᱮᱱᱟᱜ ᱠᱚᱫᱚ ᱠᱟᱥᱴᱚᱢᱟᱨ᱾ ᱛᱚ ᱠᱤᱪᱷᱩ ᱫᱤᱱ ᱵᱟᱝ ᱯᱟᱲᱦᱟᱣ ᱦᱩᱭ ᱞᱮᱱᱠᱷᱟᱱ ᱠᱚ ᱥᱤᱨᱤᱭᱟᱥ ᱮᱱᱟ, ᱞᱟᱹᱭ ᱟᱠᱚ ᱵᱟᱝᱟ ᱯᱟᱲᱦᱟᱣ ᱵᱤᱱ᱾ ᱟᱫᱚ ᱟᱨᱦᱚᱸ ᱢᱤᱫ ᱵᱟᱨ ᱪᱟᱸᱫᱚ ᱯᱚᱨᱮ ᱫᱩᱥᱨᱟᱹ ᱯᱟᱲᱦᱟᱣ ᱮᱛᱚᱦᱚᱵ ᱦᱩᱭᱱᱟ᱾ ᱟᱫᱚ ᱚᱱᱠᱟ ᱚᱱᱠᱟ ᱛᱮᱜᱮ ᱱᱚᱜᱼᱚᱭ ᱦᱟᱸᱜ ᱥᱮᱴᱮᱨ ᱟᱠᱟᱱ ᱜᱮᱭᱟ ᱱᱤᱭᱟᱹ ᱫᱷᱟᱣ ᱦᱚᱸ ᱟᱹᱰᱤ ᱰᱷᱮᱨ ᱜᱮ ᱦᱟᱸᱜ᱾ ᱟᱨ ᱚᱱᱟ ᱠᱷᱟᱹᱛᱤᱨ ᱵᱟᱝ ᱵᱟᱹᱜᱤ ᱦᱩᱭᱩᱜ ᱠᱟᱱᱟ᱾ ᱦᱳᱭ᱾ ᱟᱫᱚ ᱞᱮᱴ ᱜᱚᱫᱚᱜ ᱠᱟᱱ ᱨᱮᱦᱚᱸ ᱯᱟᱲᱦᱟᱣ ᱦᱩᱭᱩᱜ ᱠᱟᱱ ᱜᱮᱭᱟ ᱦᱟᱸᱜ᱾ ᱟᱪᱪᱷᱟ, ᱟᱹᱛᱩ ᱵᱟᱹᱦᱩ ᱠᱩᱲᱤ ᱞᱟᱛᱟᱨ ᱨᱮ ᱠᱚᱢᱮᱱᱴ ᱱᱚᱰᱮ ᱦᱟᱸᱜ ᱚᱱᱚᱱᱛᱚ ᱦᱮᱢᱵᱨᱚᱢ ᱛᱟᱹᱠᱤᱱ, ᱵᱷᱮᱨᱤ ᱱᱟᱭᱤᱥ᱾ ᱥᱩᱜᱤ ᱵᱟᱥᱠᱮ ᱛᱟᱹᱠᱤᱱ ᱦᱟᱸᱜ, ᱵᱟᱦᱟᱫᱩᱨ ᱵᱷᱟᱭ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱱᱚᱜᱼᱚᱭ ᱵᱟᱦᱟᱫᱩᱨ ᱵᱷᱟᱭ ᱠᱤᱱ ᱞᱟᱹᱭ ᱠᱮᱜᱼᱟ᱾ ᱟᱫᱚ ᱱᱟᱛᱮ ᱨᱮ ᱦᱟᱸᱜ ᱱᱚᱣᱟ ᱥᱩᱜᱤ ᱵᱟᱥᱠᱮ ᱛᱟᱹᱠᱤᱱ ᱜᱮ ᱦᱟᱸᱜ ᱠᱤᱱ ᱠᱚᱢᱮᱱᱴ ᱠᱟᱜᱼᱟ, 45 ᱵᱚᱨᱥᱚ ᱞᱤᱧ ᱦᱩᱭᱩᱜᱼᱟ᱾ ᱟᱨᱦᱚᱸ ᱦᱟᱸᱰᱮ ᱦᱟᱸᱜ ᱵᱟᱦᱟᱫᱩᱨ ᱵᱷᱟᱭ, ᱟᱫᱚ ᱪᱤᱠᱟᱹ ᱠᱚᱱᱯᱷᱤᱭᱩᱡᱽ ᱨᱮᱜᱮᱢ ᱛᱟᱦᱮᱱᱟ᱾ ᱵᱷᱟᱭ ᱦᱩᱰᱤᱧᱤᱡ ᱦᱚᱸ ᱢᱟᱨᱟᱝᱤᱡ ᱦᱚᱸ ᱚᱱᱠᱟ ᱵᱩᱡᱷᱟᱹᱜ ᱠᱟᱱᱟ᱾ ᱚᱱᱠᱟ ᱵᱩᱡᱷᱟᱹᱜ ᱠᱟᱱᱟ᱾ ᱟᱪᱪᱷᱟ, ᱡᱟᱦᱟᱸ ᱜᱚᱫ ᱟᱠᱟᱱ ᱜᱮ᱾ ᱦᱚᱸ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱦᱟᱫᱩᱨ ᱫᱟ, ᱟᱹᱰᱤ ᱢᱚᱡᱽ ᱠᱚᱢᱮᱰᱤ ᱵᱷᱤᱰᱤᱭᱳ᱾ ᱚᱱᱟ ᱴᱟᱭᱴᱮᱞ ᱠᱚ ᱮᱢ ᱠᱮᱫ ᱜᱮᱭᱟ᱾ ᱫᱟᱫᱟ, ᱱᱮᱛᱟᱨ ᱫᱚ ᱡᱟᱹᱥᱛᱤ ᱯᱤᱥᱟ ᱫᱚᱨᱠᱟᱨ ᱠᱟᱱᱟ ᱡᱤᱵᱚᱱ ᱨᱮ, ᱯᱚᱭᱥᱟ᱾ ᱯᱚᱭᱥᱟ ᱛᱤᱱᱟᱹᱜ ᱫᱚᱨᱠᱟᱨ ᱠᱟᱱᱟ ᱫᱟᱫᱟ? ᱤᱧ ᱴᱷᱮᱡ ᱢᱟ 1000 ᱴᱟᱠᱟ ᱦᱚᱸ ᱵᱟᱹᱱᱩᱜᱼᱟ᱾ ᱠᱟᱹᱢᱤ ᱯᱚᱭᱥᱟ ᱢᱟ ᱪᱟᱵᱟᱜ ᱠᱟᱱᱟ, ᱠᱤᱨᱤᱧ ᱵᱟᱲᱟ ᱛᱮᱜᱮ ᱠᱤᱨᱤᱧ ᱦᱩᱭᱩᱜ ᱠᱟᱱᱟ᱾ ᱟᱫᱚ ᱡᱤᱱᱤᱥ ᱦᱩᱭᱩᱜ ᱠᱟᱱᱟ, ᱯᱩᱭᱥᱟᱹ ᱫᱚ ᱵᱟᱝ ᱛᱟᱦᱮᱱᱟ᱾ ᱯᱩᱭᱥᱟᱹ ᱫᱚ ᱱᱚᱣᱟ ᱛᱤ ᱛᱮ ᱦᱤᱡᱩᱜᱼᱟ, ᱱᱚᱣᱟ ᱛᱤ ᱛᱮ ᱥᱮᱱᱚᱜᱼᱟ᱾ ᱯᱩᱭᱥᱟᱹ ᱩᱱᱠᱩ ᱴᱷᱮᱡ ᱛᱟᱦᱮᱱᱟ, ᱡᱟᱦᱟᱸ ᱛᱤᱱᱟᱹᱜ ᱛᱟᱵᱚᱱ ᱫᱚᱨᱠᱟᱨ, ᱚᱱᱟ ᱠᱷᱚᱡ ᱵᱟᱹᱲᱛᱤ ᱡᱩᱫᱤᱢ ᱠᱟᱢᱟᱣ ᱠᱷᱟᱱ ᱫᱚ ᱛᱟᱦᱮᱱᱟ᱾ ᱦᱳᱭ, ᱦᱳᱭ᱾ ᱟᱨ ᱡᱩᱫᱤ ᱵᱟᱹᱲᱛᱤ ᱵᱟᱢ ᱠᱟᱢᱟᱣ ᱫᱟᱲᱮᱭᱟᱜᱼᱟ, ᱛᱚᱵᱮ ᱫᱚ ᱵᱟᱵᱚᱱ ᱠᱩᱲᱟᱹᱜᱼᱟ, ᱱᱤᱝᱠᱟᱹ ᱜᱮ ᱪᱟᱹᱞᱩᱜ ᱜᱮᱭᱟ᱾ ᱟᱪᱪᱷᱟ, ᱵᱟᱡᱟᱨ ᱱᱚᱰᱮ ᱦᱟᱸᱜ ᱵᱟᱥᱠᱮ, ᱵᱟᱡᱟᱨ ᱵᱟᱥᱠᱮ᱾ ᱟᱪᱪᱷᱟ, ᱟᱹᱛᱩ ᱵᱟᱹᱦᱩ ᱠᱩᱲᱤ ᱟᱹᱛᱩ ᱠᱚᱲᱟ ᱥᱟᱞᱟᱜ ᱟᱨ ᱵᱟᱨᱭᱟ ᱯᱮᱭᱟ ᱜᱤᱫᱽᱨᱟᱹ ᱵᱟᱹᱜᱤ ᱠᱟᱛᱮ᱾ ᱟᱹᱛᱩ ᱵᱟᱹᱦᱩ ᱠᱩᱲᱤ ᱟᱹᱛᱩ ᱠᱚᱲᱟ ᱥᱟᱞᱟᱜ ᱟᱨ ᱵᱟᱨᱭᱟ ᱯᱮᱭᱟ ᱜᱤᱫᱽᱨᱟᱹ ᱵᱟᱹᱜᱤ ᱠᱟᱛᱮ᱾ ᱟᱹᱰᱤ ᱟᱹᱰᱤ ᱥᱟᱨᱦᱟᱣ᱾ ᱯᱟᱞᱮ ᱦᱟᱸᱜ ᱠᱚᱱᱴᱮᱱᱴ ᱠᱤᱱ ᱞᱟᱹᱭᱮᱫᱼᱟ᱾ ᱡᱤᱛᱨᱮ ᱢᱟᱨᱰᱤ, ᱥᱩᱯᱟᱨ ᱠᱚᱢᱮᱰᱤ ᱵᱮᱥ ᱫᱟ, ᱟᱹᱰᱤ ᱟᱹᱰᱤ ᱥᱟᱨᱦᱟᱣ᱾ ᱚᱡᱚᱭ ᱠᱩᱢᱟᱨ ᱴᱩᱰᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱥᱩᱠᱟᱞ ᱦᱮᱢᱵᱨᱚᱢ, ᱵᱷᱮᱨᱤ ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱮᱥ ᱟᱨ ᱢᱟᱨᱰᱤ, ᱵᱷᱮᱨᱤ ᱜᱩᱰ᱾ ᱟᱱᱤᱱᱫᱤᱛᱟ ᱥᱤᱝ, ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱟᱹᱰᱤ ᱵᱮᱥ ᱯᱮ ᱠᱚᱢᱮᱱᱴ ᱠᱟᱜᱼᱟ᱾ ᱛᱚ ᱟᱨ ᱠᱤᱪᱷᱩ ᱢᱤᱫᱴᱟᱝ ᱵᱷᱤᱰᱤᱭᱳ ᱱᱚᱰᱮ ᱟᱲᱟᱜ ᱦᱩᱭ ᱞᱮᱱᱟ, ᱨᱮᱞ ᱜᱟᱹᱰᱤ ᱡᱟᱢᱚᱜ ᱠᱟᱱᱟ, ᱵᱟᱦᱨᱮ ᱫᱤᱥᱚᱢ ᱠᱷᱚᱱ ᱱᱩᱠᱩ ᱡᱚᱠᱚ ᱦᱤᱡᱩᱜ ᱠᱟᱱ ᱛᱟᱵᱚᱱ ᱫᱚ, ᱟᱵᱚᱨᱮᱱ ᱵᱚᱭᱦᱟ ᱢᱤᱥᱤ ᱠᱚ᱾ ᱟᱫᱚ ᱨᱮᱞ ᱜᱟᱹᱰᱤ ᱟᱹᱰᱤ ᱡᱳᱨ ᱡᱟᱢᱚᱜ ᱠᱟᱱᱟ, ᱜᱮᱥ ᱵᱟᱝ ᱧᱟᱢᱚᱜ ᱠᱟᱱᱟ᱾ ᱱᱚᱣᱟ ᱤᱫᱤ ᱠᱟᱛᱮ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ, ᱱᱚᱣᱟ ᱞᱟᱛᱟᱨ ᱨᱮ ᱛᱤᱱᱟᱹᱜ ᱜᱟᱱ ᱠᱚᱢᱮᱱᱴ ᱥᱮᱴᱮᱨ ᱟᱠᱟᱱᱟ ᱫᱮᱠᱷᱤ᱾ ᱫᱩᱞᱟᱹᱨᱤ ᱦᱮᱢᱵᱨᱚᱢ, very good. Sunaram Murmu, good morning. ᱥᱚᱦᱟᱜᱽ ᱵᱮᱴᱟ ᱵᱟᱯᱩᱱᱤ ᱦᱮᱢᱵᱨᱚᱢ, ᱟᱞᱮ ᱜᱮᱥ ᱠᱷᱟᱹᱛᱤᱨ ᱪᱮᱱᱱᱟᱭ ᱨᱮᱞᱮ ᱦᱚᱨᱭᱟᱱᱚᱜ ᱠᱟᱱᱟ᱾ ᱱᱚᱜᱼᱚᱭ ᱪᱮᱫ ᱞᱮ ᱞᱟᱹᱭ ᱛᱟᱦᱮᱸᱫ ᱥᱮ, ᱪᱮᱱᱱᱟᱭ ᱨᱮ ᱱᱩᱠᱩ ᱠᱚ ᱦᱚᱨᱭᱟᱱᱚᱜ ᱠᱟᱱᱟ᱾ ᱟᱹᱰᱤ ᱟᱹᱰᱤ ᱫᱩᱠ ᱨᱮᱱᱟᱜ ᱠᱟᱛᱷᱟ᱾ ᱥᱟᱜᱮᱱ ᱢᱩᱨᱢᱩ, ᱥᱟᱹᱨᱤᱜᱮ ᱵᱟᱦᱨᱮ ᱫᱤᱥᱚᱢ ᱠᱟᱹᱢᱤ ᱫᱚ ᱟᱹᱰᱤ ᱜᱮ ᱠᱚᱥᱴᱚ, ᱟᱹᱰᱤ ᱜᱮ ᱠᱚᱥᱴᱚᱣᱟ ᱥᱟᱹᱨᱤ᱾ ᱟᱹᱰᱤ ᱠᱚᱥᱴᱚ, ᱦᱳᱭ᱾ ᱪᱚᱱᱫᱨᱚ ᱢᱳᱦᱚᱱ ᱥᱚᱨᱮᱱ, ᱦᱤᱴᱟᱨ ᱤᱭᱩᱡᱽ ᱢᱟ, ᱦᱤᱴᱟᱨ ᱤᱭᱩᱡᱽ ᱠᱟᱛᱷᱟ ᱠᱤᱱ ᱞᱟᱹᱭᱟ, ᱤᱞᱮᱠᱴᱨᱤᱠ ᱵᱤᱞ ᱪᱟᱞᱟᱜᱼᱟ, ᱜᱮᱥ ᱠᱷᱚᱡ ᱛᱟᱹᱦᱩ ᱰᱷᱮᱨᱚᱜᱼᱟ᱾ ᱢᱳᱦᱚᱱ, ᱟᱹᱰᱤ ᱟᱹᱰᱤ ᱥᱟᱨᱦᱟᱣ᱾ ᱵᱟᱵᱩᱨᱟᱢ ᱢᱩᱨᱢᱩ, ᱢᱟᱞ ᱜᱟᱹᱰᱤ ᱛᱮ ᱦᱤᱡᱩᱜ ᱯᱮ ᱵᱚᱭᱦᱟ ᱠᱚ, ᱢᱟᱞ ᱜᱟᱹᱰᱤ ᱛᱮ ᱦᱤᱡᱩᱜ ᱠᱟᱛᱷᱟ ᱠᱤᱱ ᱞᱟᱹᱭ ᱠᱮᱫᱟ᱾ ᱦᱮᱸᱫᱮ ᱪᱟᱵᱟᱜ ᱟᱠᱚ᱾ ᱟᱫᱚ ᱠᱩᱭᱞᱟᱹ ᱥᱟᱞᱟᱜ ᱠᱚ ᱦᱟᱸᱰᱮ ᱠᱚ ᱤᱭᱟᱹ ᱢᱮᱥᱟ ᱢᱮᱭᱟ ᱪᱮᱛᱟ, ᱩᱵ ᱢᱮᱥᱟ ᱢᱮᱭᱟ ᱠᱚ, ᱵᱟᱢ ᱴᱷᱤᱠᱟᱹ ᱫᱟᱲᱮᱭᱟᱜᱼᱟ, ᱡᱟᱹᱯᱤᱫ ᱠᱟᱜ ᱟᱢ ᱡᱩᱫᱤ᱾ ᱡᱤᱛᱮᱱ ᱢᱟᱨᱰᱤ, ᱫᱟᱫᱟ ᱟᱹᱰᱤ ᱫᱩᱠ ᱠᱷᱚᱵᱚᱨ ᱥᱟᱹᱨᱤᱜᱮ᱾ ᱟᱹᱰᱤ ᱫᱩᱠ᱾ ᱫᱟᱥᱨᱚᱛᱷ ᱦᱮᱢᱵᱨᱚᱢ, ᱥᱟᱹᱨᱤᱜᱮ ᱟᱹᱰᱤ ᱫᱩᱠ ᱠᱷᱚᱵᱚᱨ ᱫᱟᱫᱟ, ᱟᱞᱮ ᱦᱚᱸ ᱵᱟᱦᱨᱮ ᱨᱮ ᱢᱮᱱᱟᱜ ᱞᱮᱭᱟ, ᱱᱚᱛᱮ ᱦᱚᱸ ᱥᱤᱞᱤᱱᱰᱟᱨ ᱚᱥᱩᱵᱤᱫᱷᱟ ᱦᱩᱭᱩᱜ ᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱜᱚᱴᱟ ᱜᱮ, ᱜᱚᱴᱟ ᱜᱮ᱾ ᱥᱟᱱᱚ ᱴᱩᱰᱩ, ᱵᱟᱦᱟᱫᱩᱨ ᱫᱟᱫᱟ, IPL cricket ᱵᱤᱥᱚᱭ ᱛᱮ ᱵᱷᱤᱰᱤᱭᱳ ᱵᱮᱱᱟᱣ ᱢᱮ᱾ ᱟᱪᱪᱷᱟ, ᱟᱪᱪᱷᱟ, ᱫᱩᱞᱟᱹᱨᱤ ᱦᱮᱢᱵᱨᱚᱢ, ᱟᱹᱰᱤ ᱟᱹᱰᱤ ᱥᱟᱨᱦᱟᱣ᱾ ᱵᱮᱝᱜᱟᱞᱳᱨ ᱵᱚᱭ, मैं भी बेंगलोर में हूँ दादा, ᱯᱷᱨᱚᱢ ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱚᱭᱫᱚᱱᱟᱛᱷ ᱦᱟᱸᱥᱫᱟ, ᱵᱷᱩᱵᱽᱱᱮᱥᱚᱨ ᱨᱮ ᱟᱞᱮᱭᱟᱜ ᱦᱟᱞᱚᱛ ᱠᱷᱟᱨᱟᱯ᱾ ᱦᱟᱞᱚᱛ ᱠᱷᱟᱨᱟᱯ ᱜᱮ᱾ ᱫᱤᱥᱚᱢ ᱞᱮ ᱪᱟᱞᱟᱜ ᱞᱟᱹᱜᱤᱫ᱾ ᱵᱷᱩᱵᱽᱱᱮᱥᱚᱨ ᱨᱮᱠᱚ ᱠᱷᱟᱨᱟᱯ ᱪᱟᱵᱟᱭᱮᱱᱟ, ᱵᱮᱝᱜᱟᱞᱳᱨ, ᱦᱟᱭᱫᱨᱟᱵᱟᱫᱽ ᱢᱟ ᱛᱟᱹᱦᱩ ᱠᱚᱥᱴᱚ ᱨᱮᱱᱟᱜ᱾ ᱠᱩᱭᱞᱤ ᱵᱮᱥᱨᱟ, ᱟᱹᱰᱤ ᱟᱹᱰᱤ ᱥᱟᱨᱦᱟᱣ᱾ ᱥᱟᱨᱱᱟ ᱠᱚᱲᱟ ᱚᱯᱷᱤᱥᱤᱭᱟᱞ, ᱢᱮᱱᱠᱷᱟᱱ ᱫᱟᱫᱟ, ᱛᱮᱦᱮᱧ ᱱᱤᱭᱩᱡᱽ ᱯᱮᱯᱟᱨ ᱨᱮ ᱢᱟ ᱠᱚ ᱚᱞ ᱟᱠᱟᱫᱟ, ᱞᱚᱠᱰᱟᱣᱩᱱ ᱫᱚ ᱵᱟᱭ ᱦᱩᱭᱩᱜᱼᱟ᱾ ᱱᱚᱣᱟ ᱫᱚ ᱥᱚᱨᱠᱟᱨ ᱪᱮᱛᱟᱱ ᱨᱮ ᱰᱤᱯᱮᱱᱰ ᱮᱫᱟᱭ, ᱟᱵᱚ ᱦᱚᱸᱛᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱞᱚᱠᱷᱤᱨᱟᱢ, ᱜᱩᱰ, ᱵᱷᱮᱨᱤ ᱜᱩᱰ᱾ ᱞᱚᱠᱷᱢᱤ ᱦᱮᱢᱵᱨᱚᱢ, ᱥᱟᱹᱨᱤᱜᱮ ᱫᱟᱫᱟ, ᱢᱩᱨᱢᱩ ᱠᱚᱲᱟ, ᱫᱤᱥᱚᱢ ᱨᱮᱱᱟᱜ ᱚᱵᱚᱥᱛᱟ ᱠᱷᱟᱨᱟᱯ ᱤᱫᱤᱜ ᱠᱟᱱᱟ, ᱠᱷᱟᱨᱟᱯ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱥᱴᱟᱴᱚᱥ ᱡᱤᱵᱚᱱ, ᱫᱤᱥᱚᱢ ᱫᱚ ᱵᱟᱝᱜᱮ ᱵᱟᱡᱟᱨ ᱨᱮ᱾ ᱟᱹᱰᱤ ᱟᱹᱰᱤ ᱥᱟᱨᱦᱟᱣ᱾ ᱦᱩᱢᱤᱥᱤ ᱥᱚᱨᱮᱱ, ᱦᱚᱭ ᱟᱧᱪᱟᱨ ᱫᱟᱱᱟᱝ ᱮᱱᱴᱟᱨᱴᱮᱱᱢᱮᱱᱴ᱾ ᱦᱮᱸ, ᱵᱤᱱᱳᱡᱽ ᱢᱟᱨᱟᱱᱰᱤ, ᱥᱚᱨᱠᱟᱨ ᱫᱚ ᱥᱤᱨᱯ ᱫᱷᱚᱨᱚᱢ ᱞᱟᱹᱜᱤᱫ ᱠᱟᱹᱱᱩᱱᱮ ᱵᱮᱱᱟᱣ ᱫᱚᱨᱠᱟᱨ᱾ ᱟᱹᱰᱤ ᱟᱹᱰᱤ ᱥᱟᱨᱦᱟᱣ᱾ ᱨᱟᱢᱪᱚᱸᱫᱽᱨᱚ ᱦᱮᱢᱵᱨᱚᱢ, ᱟᱨ 50 ᱥᱟᱞ ᱞᱟᱹᱲᱦᱟᱹᱭ ᱫᱚᱨᱠᱟᱨ ᱮᱱᱟ, ᱡᱷᱚᱛᱚ ᱦᱚᱲ ᱥᱚᱢᱟᱱ ᱯᱚᱨᱤᱥᱛᱷᱤᱛᱤ ᱨᱮᱵᱚᱱ ᱛᱟᱦᱮᱱᱟ᱾ ᱚᱱᱟ ᱴᱷᱤᱠ ᱠᱟᱛᱷᱟ ᱜᱮ᱾ ᱤᱥᱚᱨ ᱢᱩᱨᱢᱩ, ᱵᱷᱟᱹᱜᱤ ᱠᱟᱱᱟ ᱫᱟᱫᱟ, ᱢᱟᱨᱟᱜ ᱟᱠᱚ ᱟᱭᱳ ᱵᱟᱵᱟ ᱡᱚᱛᱚ ᱠᱚ ᱦᱤᱲᱤᱧ ᱪᱟᱵᱟ ᱠᱚᱣᱟ, ᱟᱹᱰᱤ ᱠᱷᱟᱨᱟᱯ ᱠᱚ ᱵᱮᱵᱚᱦᱟᱨᱮᱫ ᱠᱚᱣᱟ, ᱛᱚ ᱱᱤᱛ ᱚᱠᱟ ᱛᱮᱠᱚ ᱥᱮᱱᱚᱜᱼᱟ? ᱱᱤᱡᱮᱨ ᱫᱤᱥᱚᱢ ᱜᱮ᱾ ᱟᱫᱚ ᱱᱤᱡᱮᱨ ᱫᱤᱥᱚᱢ ᱠᱚ ᱦᱤᱡᱩᱜᱼᱟ ᱟᱨ ᱠᱚ ᱨᱩᱣᱟᱹᱲᱟ᱾ ᱟᱨᱦᱚᱸ ᱜᱮᱥ ᱠᱚ ᱧᱟᱢ ᱞᱮᱱᱠᱷᱟᱱ ᱟᱨᱦᱚᱸ ᱠᱚ ᱨᱩᱣᱟᱹᱲᱟ᱾ ᱱᱟᱞᱦᱟ ᱠᱟᱹᱢᱤ ᱠᱟᱛᱷᱟ ᱥᱮ᱾ ᱠᱚᱢᱞᱟᱠᱟᱱᱛᱚ ᱥᱤᱝ, ᱛᱟᱨᱯᱚᱨᱮ ᱵᱤᱨᱚᱞ ᱪᱮᱱᱮᱞ, ᱵᱷᱟᱭᱨᱟᱞ ᱪᱮᱱᱮᱞ, ᱛᱟᱨᱯᱚᱨᱮ ᱦᱩᱭᱩᱜ ᱠᱟᱱᱟ ᱨᱟᱭᱪᱟᱸᱫᱽ ᱢᱩᱨᱢᱩ᱾ ᱟᱹᱰᱤ ᱟᱹᱰᱤ ᱥᱟᱨᱦᱟᱣ, ᱥᱟᱱᱟᱢ ᱠᱚ ᱟᱹᱰᱤ ᱟᱹᱰᱤ ᱥᱟᱨᱦᱟᱣ᱾ ᱡᱟᱭᱦᱳᱠ, ᱚᱠᱛᱚ ᱠᱚ ᱮᱢ ᱠᱟᱛᱮ ᱯᱮ ᱠᱚᱢᱮᱱᱴ ᱵᱟᱲᱟ ᱠᱟᱜᱼᱟ᱾ ᱟᱞᱮ ᱦᱚᱸᱞᱮ ᱠᱚᱢᱮᱱᱴ ᱞᱮ ᱯᱟᱲᱦᱟᱣ ᱠᱮᱫ ᱛᱟᱯᱮᱭᱟ, ᱟᱹᱰᱤ ᱠᱩᱥᱤ ᱵᱩᱡᱷᱟᱹᱣᱮᱱᱟ᱾ ᱱᱚᱝᱠᱟ ᱜᱮ ᱠᱚᱢᱮᱱᱴ ᱛᱟᱵᱚᱱ ᱯᱮ, ᱡᱮᱦᱳᱠ ᱞᱮᱴ ᱨᱮ ᱨᱮᱦᱚᱸ ᱥᱚᱸᱰᱮ ᱛᱮᱞᱟ ᱟᱹᱜᱩ ᱦᱩᱭ ᱟᱠᱟᱱ ᱜᱮᱭᱟ, ᱟᱞᱚᱯᱮ ᱟᱹᱲᱤᱥᱚᱜ ᱛᱟᱵᱚᱱᱟ᱾ ᱢᱟ ᱮᱱᱠᱷᱟᱱ ᱱᱤᱝᱠᱟᱹ ᱜᱮ᱾ ᱵᱤᱴᱤ ᱟᱹᱲᱤᱥ ᱤᱫᱤᱜ ᱠᱟᱱᱟ ᱛᱚ᱾ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱟᱞᱮ ᱯᱮ ᱦᱚᱲ ᱯᱟᱦᱴᱟ ᱛᱮ ᱜᱚᱰ ᱡᱚᱦᱟᱨ᱾